ᱥᱩᱠ ᱵᱟᱝ᱾ ᱪᱮᱫ ᱪᱚᱭ ᱟᱫ ᱟᱠᱟᱫ ᱢᱟᱥᱮ ᱚᱠᱟ ᱴᱷᱟᱹᱭ ᱨᱮ? ᱵᱤᱨ ᱠᱷᱚᱱ ᱫᱚ ᱠᱷᱤᱨ ᱜᱟᱰᱟ ᱟᱹᱛᱩᱜ ᱠᱟᱱᱟ᱾ ᱥᱮᱸᱜᱮᱞ ᱟᱠᱟᱫ ᱫᱩᱱᱤᱭᱟᱹ ᱫᱷᱟᱹᱨᱛᱤ ᱧᱩᱛᱩᱜ ᱠᱟᱱᱟ᱾ ᱵᱟᱝ ᱜᱮ ᱛᱟᱦᱮᱸ ᱠᱟᱱᱟ ᱜᱟᱛᱮ᱾ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫ ᱜᱮᱭᱟ, ᱛᱤᱱᱟᱹᱜ ᱨᱳᱢᱟᱱᱴᱤᱠ, ᱛᱤᱱᱟᱹᱜ ᱢᱳᱴᱤᱵᱷᱮᱥᱚᱱ, ᱛᱤᱱᱟᱹᱜ ᱫᱚᱨᱫᱽᱱᱟᱠ, ᱛᱤᱱᱟᱹᱜ ᱦᱟᱨᱴ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱡᱟᱦᱟᱸ ᱫᱚᱠᱚ ᱢᱮᱛᱟᱜᱼᱟ ᱥᱮᱫᱟᱭ ᱫᱩᱞᱟᱹᱲ 2᱾ ᱳᱠᱮ ᱜᱟᱛᱮ ᱠᱚ, ᱚᱱᱠᱟ ᱜᱮ ᱟᱜᱟᱨ ᱟᱯᱮ ᱠᱚ ᱠᱟᱹᱦᱤ ᱥᱮᱫᱟᱭ ᱨᱮᱱ ᱫᱩᱞᱟᱹᱲᱤᱭᱟᱹ ᱦᱮᱱᱟᱜ ᱠᱚ ᱛᱟᱯᱮᱭᱟ ᱟᱨ ᱱᱚᱜᱼᱚ ᱱᱤᱭᱟᱹ ᱵᱷᱤᱰᱤᱭᱳ ᱞᱮᱠᱟ ᱩᱱᱠᱩ ᱫᱤᱥᱟᱹ ᱛᱮ ᱫᱤᱱᱟᱹᱢ ᱯᱮ ᱨᱟᱜ ᱦᱚᱢᱚᱨ ᱫᱟ ᱟᱨ ᱯᱮ ᱨᱟᱜ ᱫᱟ, ᱫᱤᱱᱟᱹᱢ ᱜᱮ ᱩᱫᱟᱹᱥ ᱟᱨ ᱦᱟᱢᱮᱥᱟ ᱦᱚᱲᱢᱚ ᱨᱮ, ᱫᱤᱞ ᱨᱮ, ᱫᱷᱟᱲᱠᱟᱱ ᱨᱮ ᱩᱱᱤᱭᱟᱜ ᱫᱚᱨᱫᱽ ᱛᱟᱦᱮᱱ ᱠᱟᱱ ᱛᱟᱯᱮᱭᱟ, ᱛᱚ ᱯᱞᱤᱡᱽ ᱚᱱᱠᱟᱱ ᱠᱚᱲᱟ ᱠᱚ ᱨᱤᱠᱩᱭᱮᱥᱴ ᱢᱮᱱᱟᱜᱼᱟ ᱠᱤ ᱩᱱᱤ ᱫᱩᱞᱟᱹᱲᱤᱭᱟᱹ ᱤᱠᱟᱹ ᱠᱟᱛᱮ ᱮᱴᱟᱜ ᱠᱚ ᱫᱩᱞᱟᱹᱲ ᱠᱚ ᱟᱨᱦᱚᱸ ᱩᱱᱤ ᱠᱷᱚᱱ ᱱᱟᱯᱟᱭ ᱱᱟᱯᱟᱭ ᱠᱩᱲᱤ ᱠᱚ ᱧᱟᱢ ᱫᱟᱲᱮᱭᱟᱜ ᱠᱟᱱᱟ, ᱟᱨ ᱩᱱᱤ ᱠᱷᱚᱱ ᱱᱟᱯᱟᱭ ᱱᱟᱯᱟᱭ ᱪᱮᱦᱨᱟ ᱪᱮᱦᱨᱟ ᱠᱩᱲᱤ ᱢᱮᱱᱟᱜ ᱠᱚᱣᱟ, ᱞᱮᱠᱤᱱ ᱟᱵᱚ ᱪᱮᱫᱟᱜ ᱩᱱᱠᱩ ᱜᱮᱵᱚᱱ ᱫᱤᱥᱟᱹᱭᱮᱫ ᱠᱚᱣᱟ ᱡᱟᱦᱟᱸ ᱫᱚ ᱟᱵᱚᱨᱮᱱ ᱥᱮᱫᱟᱭ ᱯᱨᱮᱢᱤᱠᱟ ᱠᱚ ᱛᱟᱦᱮᱸ ᱞᱮᱱᱟ? ᱤᱧ ᱞᱟᱹᱭ ᱯᱮᱭᱟ ᱠᱚᱲᱟ ᱠᱚ, ᱱᱤᱭᱟᱹ ᱫᱚ ᱮᱠ ᱢᱟᱱᱥᱤᱠ ᱵᱤᱢᱟᱨᱤ ᱦᱩᱭᱩᱜ ᱠᱟᱱᱟ᱾ ᱳᱠᱮ, ᱢᱟᱱᱥᱤᱠ ᱵᱤᱢᱟᱨᱤ ᱫᱚ ᱱᱤᱝᱠᱟᱹ ᱜᱮ, ᱟᱜᱟᱨ ᱟᱢᱨᱮᱱ ᱫᱩᱞᱟᱹᱲᱤᱭᱟᱹ ᱯᱨᱮᱢᱤᱠᱟ ᱟᱜᱟᱨ ᱪᱮᱫ ᱠᱷᱟᱹᱛᱤᱨᱮ ᱵᱟᱹᱜᱤ ᱟᱠᱟᱫ ᱢᱮᱭᱟ, ᱪᱮᱫ ᱥᱤᱪᱩᱭᱮᱥᱚᱱ ᱛᱮ ᱵᱟᱹᱜᱤ ᱟᱠᱟᱫ ᱢᱮᱭᱟ, ᱟᱨ ᱪᱮᱠᱟ ᱞᱟᱹᱜᱤᱫ ᱟᱢ ᱪᱷᱟᱰᱟ ᱠᱟᱛᱮ ᱮᱴᱟᱜ ᱦᱚᱲ ᱥᱟᱶ ᱮ ᱫᱩᱞᱟᱹᱲ ᱠᱮᱫᱟ, ᱭᱟ ᱯᱷᱤᱨ ᱮᱴᱟᱜ ᱦᱚᱲ ᱥᱟᱶ ᱟᱺᱜᱤᱨ ᱮᱱᱟ, ᱭᱟ ᱯᱷᱤᱨ ᱮᱴᱟᱜ ᱦᱚᱲ ᱥᱟᱶ ᱵᱟᱯᱞᱟᱭᱮᱱᱟ, ᱠᱟᱨᱚᱱ ᱪᱮᱫ ᱢᱮᱱᱟᱜᱼᱟ ᱟᱢ ᱪᱮᱛᱟᱱ ᱨᱮ, ᱟᱨ ᱟᱢ ᱴᱷᱮᱱ ᱪᱮᱫᱟᱜ ᱵᱟᱭ ᱠᱩᱥᱤ ᱞᱮᱱᱟ, ᱟᱨ ᱪᱮᱫ ᱠᱷᱟᱹᱛᱤᱨ ᱛᱮ ᱟᱢᱮ ᱤᱠᱟᱹ ᱠᱟᱜ ᱢᱮᱭᱟ, ᱚᱱᱟ ᱦᱩᱫᱤᱥ ᱯᱮ᱾ ᱟᱜᱟᱨ ᱟᱢ ᱨᱮᱸᱜᱮᱡ ᱜᱮᱭᱟᱢ, ᱴᱟᱠᱟ ᱯᱚᱭᱥᱟ ᱵᱟᱹᱱᱩᱜᱼᱟ, ᱟᱯᱮᱭᱟᱜ ᱚᱲᱟᱜ ᱫᱩᱣᱟᱹᱨ ᱢᱚᱡᱽ ᱱᱟᱯᱟᱭ ᱵᱟᱹᱱᱩᱜᱼᱟ, ᱭᱟ ᱯᱷᱤᱨ ᱟᱯᱮᱭᱟᱜ ᱪᱚᱞᱛᱤ ᱵᱚᱞᱛᱤ ᱚᱱᱠᱟ ᱵᱟᱝ ᱪᱟᱞᱟᱜ ᱠᱟᱱᱟ, ᱚᱱᱟ ᱠᱷᱟᱹᱛᱤᱨ ᱛᱮ ᱵᱟᱹᱜᱤ ᱟᱠᱟᱫ ᱢᱮᱭᱟ, ᱭᱟ ᱯᱷᱤᱨ ᱠᱚᱲᱟ ᱟᱢ ᱵᱟᱢ ᱱᱟᱯᱟᱭᱟ, ᱚᱱᱟ ᱠᱷᱟᱹᱛᱤᱨ ᱛᱮ ᱟᱢᱮ ᱵᱟᱹᱜᱤ ᱟᱠᱟᱫ ᱢᱮᱭᱟ᱾ ᱛᱚ ᱚᱱᱟ ᱟᱯᱮ ᱦᱩᱫᱤᱥ ᱯᱮ ᱠᱤ ᱩᱱᱤ ᱪᱮᱫᱟᱜ ᱮ ᱵᱟᱹᱜᱤ ᱠᱟᱜ ᱯᱮᱭᱟ, ᱛᱚ ᱚᱱᱟ ᱟᱯᱮ ᱥᱩᱫᱷᱟᱹᱨ ᱨᱮᱱᱟᱜ ᱠᱳᱥᱤᱥ ᱯᱮ, ᱛᱟᱠᱤ ᱛᱟᱭᱚᱢ ᱛᱮ ᱩᱱᱤ ᱮᱴᱟᱜ ᱥᱟᱶ ᱪᱟᱞᱟᱣ ᱠᱟᱛᱮ ᱩᱱᱤ ᱛᱟᱭᱚᱢ ᱛᱮ ᱦᱩᱫᱤᱥ ᱠᱤ ᱯᱷᱟᱞᱱᱟ ᱠᱚᱲᱟ ᱱᱤᱝᱠᱟᱹᱭ ᱛᱟᱦᱮᱸ ᱞᱮᱱᱟ, ᱱᱤᱛᱚᱜ ᱪᱮᱫ ᱞᱮᱠᱟ ᱢᱮᱱᱟᱭᱟ ᱟᱨ ᱛᱤᱱᱟᱹᱜ ᱢᱚᱡᱽ ᱱᱟᱯᱟᱭ ᱨᱟᱹᱥᱠᱟᱹ ᱛᱮ ᱛᱟᱦᱮᱱ ᱠᱟᱱᱟ᱾ ᱛᱚ ᱚᱱᱠᱟ ᱩᱱᱤ ᱠᱩᱲᱤ ᱦᱩᱫᱤᱥ, ᱚᱱᱟ ᱠᱷᱟᱹᱛᱤᱨ ᱛᱮ ᱢᱚᱡᱽ ᱟᱨ ᱱᱟᱯᱟᱭ ᱵᱚᱱ ᱠᱟᱹᱢᱤᱭᱟ ᱟᱨ ᱡᱚ ᱟᱵᱚᱣᱟᱜ ᱠᱚᱢᱡᱳᱨᱤ ᱛᱟᱦᱮᱸ ᱞᱮᱱᱟ ᱚᱱᱟ ᱵᱚᱱ ᱥᱩᱫᱷᱟᱹᱨᱟ᱾ ᱛᱚ ᱯᱞᱤᱡᱽ ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱠᱟᱫᱟ ᱠᱤ ᱱᱤᱭᱟᱹ ᱵᱷᱤᱰᱤᱭᱳ ᱠᱚ ᱧᱮᱞ ᱠᱟᱛᱮ ᱟᱵᱚ ᱠᱚᱲᱟ ᱠᱚᱵᱚᱱ ᱥᱩᱫᱷᱟᱹᱨᱚᱜ ᱠᱤ ᱫᱩᱞᱟᱹᱲ ᱠᱷᱟᱹᱛᱤᱨ ᱛᱮ ᱫᱤᱱᱟᱹᱢ ᱜᱮ ᱵᱚᱱ ᱨᱟᱜ ᱦᱚᱢᱚᱨ, ᱵᱟᱝᱠᱷᱟᱱ ᱡᱤᱱᱫᱜᱤ ᱨᱮ ᱪᱮᱫ ᱦᱚᱸ ᱵᱚᱱ ᱪᱤᱠᱟᱹ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱱᱤᱭᱟᱹ ᱵᱷᱤᱰᱤᱭᱳ ᱠᱚ ᱵᱮᱱᱟᱣ ᱠᱟᱫᱟ ᱠᱤ ᱥᱩᱫᱷᱟᱹᱨᱚᱜ ᱨᱮᱱᱟᱜ᱾ ᱳᱠᱮ, ᱟᱨ ᱱᱤᱭᱟᱹ ᱵᱷᱤᱰᱤᱭᱳ ᱨᱮ ᱢᱮᱱᱮᱡᱟᱨ ᱠᱷᱚᱱ ᱨᱤᱠᱩᱭᱮᱥᱴ ᱛᱟᱦᱮᱸ ᱠᱟᱱᱟ ᱠᱤ ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱮᱫᱟ, ᱡᱟᱫᱟ ᱥᱮ ᱡᱟᱫᱟ ᱵᱷᱤᱰᱤᱭᱳ ᱡᱟᱫᱟ ᱥᱮ ᱡᱟᱫᱟ ᱯᱟᱵᱽᱞᱤᱠ ᱛᱚᱠ ᱯᱚᱦᱚᱸᱪᱟᱣ ᱞᱟᱹᱜᱤᱫ ᱮᱱᱰ ᱱᱤᱭᱟᱹ ᱵᱷᱤᱰᱤᱭᱳ ᱠᱮ ᱢᱚᱛᱞᱚᱵ ᱥᱚᱢᱡᱷᱟᱣ ᱠᱚ ᱞᱟᱹᱜᱤᱫ ᱛᱮ ᱭᱟ ᱯᱷᱤᱨ ᱵᱩᱡᱷᱟᱹᱣ ᱞᱟᱹᱜᱤᱫ ᱛᱮ᱾ ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱞᱟᱦᱟᱨᱮ ᱢᱤᱫ ᱫᱷᱟᱣ ᱡᱟᱹᱨᱩᱲ ᱢᱮᱥᱮᱡᱽ ᱭᱟ SMS ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱰᱤᱞᱤᱴ ᱠᱟᱛᱮ᱾ Okay, thank you so much. ᱪᱮᱫᱟᱜ ᱫᱟᱜ ᱫᱟᱜ ᱡᱤᱣᱤ ᱤᱧᱟᱹᱜ ᱟᱠᱵᱟᱠ, ᱦᱟᱹᱥ ᱜᱮ ᱤᱧ ᱢᱤᱱᱟᱹᱧ ᱨᱮᱦᱚᱸ ᱥᱩᱠ ᱵᱟᱝ᱾ ᱪᱮᱫ ᱪᱚᱧ ᱟᱫ ᱟᱠᱟᱫ ᱢᱟᱥᱮ